ᱛᱚ ᱛᱤᱦᱤᱧ ᱫᱚ ᱚᱠᱚᱭ ᱦᱚᱸ ᱵᱟᱹᱱᱩᱜ ᱠᱚᱣᱟ ᱚᱲᱟᱜ ᱨᱮ, ᱟᱞᱮ ᱮᱥᱠᱟᱨ ᱜᱮᱭᱟᱞᱮ, ᱵᱟᱹᱵᱩ, ᱤᱧ ᱟᱨ ᱞᱚᱞᱤᱛᱟ᱾ ᱛᱚ ᱵᱟᱜᱟᱱ ᱛᱮᱞᱮ ᱦᱮᱡ ᱟᱠᱟᱱᱟ᱾ ᱵᱟᱜᱟᱱ ᱨᱮ ᱛᱤᱦᱤᱧ ᱫᱚ ᱫᱟᱜ ᱞᱮ ᱯᱟᱴᱟᱣᱮᱫ ᱠᱟᱱᱟ᱾ पापा ऑफिस गए हैं। पापा हाँ ऑफिस गए हैं। किसी काम से। काम से। ᱵᱟᱹᱵᱩ ᱫᱚ ᱠᱟᱹᱢᱤ ᱠᱚᱲᱟᱭ ᱵᱮᱱᱟᱣ ᱠᱟᱱ ᱛᱟᱞᱮᱭᱟ ᱛᱤᱦᱤᱧ ᱫᱚ᱾ ᱞᱚᱞᱤᱛᱟ ᱫᱤᱫᱤ ᱫᱚ मम्मी खुद गिरने वाली है। ᱦᱮᱸ, ᱞᱚᱞᱤᱛᱟ ᱫᱤᱫᱤ ᱫᱚ ᱵᱤᱱᱥ ᱮ ᱜᱚᱜ ᱮᱫᱟ᱾ हमें डोली चाय ᱟᱨ ᱱᱤᱭᱟᱹ ᱫᱷᱟᱣ ᱟᱹᱰᱤ ᱢᱚᱡᱽ ᱵᱤᱱᱥ ᱡᱚᱜ ᱠᱟᱱ ᱛᱟᱞᱮᱭᱟ᱾ मम्मी, ᱟᱭ᱾ हमें डोली चाय वाले। डोली चाय वाला का। डोली चाय वाला। मत करो ऐसे, उस लाइन में लगा। ललिता दीदी भीग जा रही है। लाइन में लगा। ᱚ, ᱛᱚ, ᱟᱨ ᱤᱧ ᱫᱚ ᱱᱚᱣᱟ ᱴᱩᱯᱤᱧ ᱞᱟᱜᱟᱣ ᱠᱟᱫᱟ ᱯᱩᱨᱟᱹ ᱮᱠᱫᱚᱢ ᱢᱤᱫ ᱫᱤᱱ ᱥᱮ ᱱᱚᱝᱠᱟ ᱜᱮ ᱟᱹᱭᱩᱵ ᱟᱹᱭᱩᱵ ᱵᱟᱹᱧ ᱞᱟᱜᱟᱣ ᱠᱟᱫ ᱛᱟᱦᱮᱱᱟ, ᱯᱩᱨᱟᱹ ᱵᱚᱦᱚᱜ ᱦᱟᱹᱥᱩ ᱠᱤᱫᱤᱧᱟ, ᱛᱚ ᱚᱱᱟᱛᱮ ᱞᱟᱜᱟᱣ ᱦᱩᱭ ᱠᱟᱱᱟ᱾ ᱟᱨ ᱱᱚᱜᱼᱚᱭ ᱛᱟᱞᱮ ᱯᱟᱯᱤᱛᱟ ᱠᱚ ᱦᱟᱱᱮ ᱠᱚ ᱵᱩᱜᱤᱛᱮ ᱡᱚ ᱠᱟᱱ ᱛᱟᱞᱮᱭᱟ, ᱯᱩᱨᱟᱹ ᱵᱤᱞᱤᱜ ᱠᱟᱱᱟ ᱱᱤᱭᱟᱹ ᱠᱚ ᱫᱤᱱ᱾ ᱨᱳᱡᱟ ᱫᱤᱱ ᱯᱟᱯᱤᱛᱟ ᱜᱮᱞᱮ ᱡᱚᱢᱮᱫ ᱠᱟᱱᱟ ᱱᱟᱥᱛᱟ ᱫᱚ ᱥᱮᱛᱟᱜ ᱨᱮ᱾ ᱨᱮᱭᱟᱲ ᱠᱟᱱᱟ ᱥᱮ, ᱛᱚ ᱥᱮᱛᱟᱜ ᱨᱮᱜᱮ ᱡᱚᱢ ᱦᱩᱭᱩᱜ ᱠᱟᱱᱟ᱾ ᱠᱟᱫᱩ ᱫᱚ ᱦᱚᱸ ᱞᱟᱹᱴᱩ ᱞᱟᱹᱴᱩ ᱡᱚᱭᱮᱱ ᱛᱟᱞᱮᱭᱟ, ᱦᱟᱲᱟᱢ ᱱᱟ, ᱱᱚᱣᱟ ᱠᱚᱫᱚ ᱵᱟᱞᱮ ᱡᱚᱢ ᱫᱟᱲᱮᱭᱟᱫᱟ᱾ ᱟᱨ ᱡᱟᱦᱟᱸᱭ ᱞᱮ ᱮᱢᱟ ᱠᱚ ᱠᱟᱱ ᱛᱟᱦᱮᱱᱟ, ᱩᱱᱠᱩ ᱠᱚ ᱢᱮᱱᱫᱟ, "ᱤᱱᱟᱹᱜ ᱜᱮᱞᱮ ᱡᱚᱢᱟ", ᱛᱚ ᱚᱱᱟᱛᱮ ᱪᱤᱠᱟᱹᱭᱟᱢ, ᱦᱟᱲᱟᱢ ᱱᱟ ᱚᱱᱟ ᱫᱚ᱾